ᱡᱚᱦᱟᱨ ᱜᱮ ᱜᱟᱛᱮ ᱠᱚ, ᱥᱮᱨᱢᱟ ᱤᱯᱤᱞ ᱥᱟᱱᱛᱟᱞᱤ ᱠᱤᱪᱮᱱ ᱯᱟᱦᱴᱟ ᱠᱷᱚᱱ ᱟᱯᱮ ᱠᱚ ᱥᱟᱹᱜᱩᱱ ᱫᱟᱨᱟᱢ᱾ ᱜᱟᱛᱮ ᱠᱚ, ᱚᱠᱟ ᱞᱮᱠᱟ ᱢᱮᱱᱟᱜ ᱯᱮᱭᱟ? ᱟᱥᱟᱧ ᱟᱯᱮ ᱦᱚᱸ ᱱᱟᱯᱟᱭ ᱢᱮᱱᱟᱜ ᱯᱮᱭᱟ ᱟᱨ ᱤᱧ ᱦᱚᱸ ᱱᱟᱯᱟᱭ ᱢᱮᱱᱟᱹᱧᱟ᱾ ᱜᱟᱛᱮ ᱠᱚ, ᱛᱮᱦᱮᱧ ᱫᱚ ᱱᱚᱜᱼᱚᱭ ᱧᱮᱞᱮᱫ ᱫᱚᱯᱮ ᱵᱷᱟᱹᱛᱩᱣᱟᱹ ᱟᱲᱟᱜ, ᱟᱹᱞᱩ ᱟᱨ ᱵᱮᱸᱜᱟᱲ, ᱱᱚᱣᱟ ᱨᱮᱥᱤᱯᱤ ᱡᱟᱦᱟᱸᱭ ᱵᱮᱱᱟᱣ ᱠᱟᱛᱮ ᱯᱮ ᱡᱚᱢ ᱟᱠᱟᱫᱟ ᱥᱮ ᱵᱟᱝᱟ, ᱱᱚᱜᱼᱚᱭ ᱤᱧ ᱚᱠᱟ ᱞᱮᱠᱟᱧ ᱫᱮᱠᱷᱟᱣ ᱯᱮᱭᱟ, ᱱᱚᱝᱠᱟ ᱜᱮ ᱟᱯᱮ ᱦᱚᱸ ᱚᱲᱟᱜ ᱨᱮ ᱵᱮᱱᱟᱣ ᱠᱟᱛᱮ ᱡᱚᱢ ᱛᱟᱵᱚᱱ ᱯᱮ᱾ ᱛᱚᱵᱮ ᱢᱟ ᱮᱱᱠᱷᱟᱱ ᱜᱟᱛᱮ ᱠᱚ, ᱯᱩᱭᱞᱩ ᱠᱷᱚᱱᱟᱜ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱛᱚᱵᱮ ᱫᱮᱞᱟ ᱵᱚᱱ ᱛᱮᱦᱮᱧᱟᱜ ᱨᱮᱥᱤᱯᱤ ᱵᱚᱱ ᱮᱛᱚᱦᱚᱵ ᱠᱟᱜ ᱞᱮᱜᱮ᱾ ᱜᱟᱛᱮ ᱠᱚ, ᱛᱮᱦᱮᱧ ᱫᱚ ᱵᱟᱹᱛᱩᱣᱟᱹ ᱟᱲᱟᱜ ᱵᱚᱱ ᱩᱛᱩᱭᱟ᱾ ᱵᱟᱹᱛᱩᱣᱟᱹ ᱟᱲᱟᱜ, ᱟᱹᱞᱩ, ᱵᱮᱸᱜᱟᱲ ᱢᱮᱥᱟ ᱠᱟᱛᱮ ᱚᱠᱟ ᱞᱮᱠᱟ ᱵᱟᱹᱛᱩᱣᱟᱹ ᱟᱲᱟᱜ ᱤᱧ ᱩᱛᱩᱭᱟ, ᱛᱮᱦᱮᱧ ᱫᱚ ᱚᱱᱟ ᱨᱮᱥᱤᱯᱤ ᱜᱮ ᱟᱯᱮᱧ ᱫᱮᱠᱷᱟᱣ ᱟᱵᱚᱱᱟ᱾ ᱱᱚᱰᱮ ᱧᱮᱞ ᱯᱮ, ᱵᱟᱹᱛᱩᱣᱟᱹ ᱟᱲᱟᱜ ᱟᱹᱰᱤ ᱠᱚᱥᱴᱚ ᱠᱟᱛᱮ ᱵᱟᱡᱟᱨ ᱠᱷᱚᱱᱟᱜ ᱤᱧ ᱠᱤᱨᱤᱧ ᱟᱹᱜᱩ ᱟᱠᱟᱫᱟ᱾ ᱯᱩᱭᱞᱩ ᱱᱚᱣᱟ ᱵᱚᱱ ᱥᱟᱞᱟᱭᱟ, ᱥᱟᱞᱟ ᱛᱟᱭᱱᱚᱢ ᱤᱧ ᱫᱮᱠᱷᱟᱣ ᱟᱵᱚᱱᱟ᱾ ᱯᱩᱭᱞᱩ ᱟᱲᱟᱜ ᱵᱚᱱ ᱥᱟᱞᱟᱭᱟ᱾ ᱟᱲᱟᱜ ᱚᱠᱟ ᱞᱮᱠᱟ ᱵᱚᱱ ᱥᱟᱞᱟᱭᱟ? ᱱᱚᱣᱟ ᱢᱟᱛᱚ ᱡᱤᱞᱤᱧ ᱡᱤᱞᱤᱧ ᱜᱮᱭᱟ, ᱱᱚᱜᱼᱚ ᱱᱚᱝᱠᱟ ᱥᱟᱠᱟᱢ ᱥᱟᱠᱟᱢ ᱵᱚᱱ ᱦᱮᱫᱟ, ᱱᱚᱜᱼᱚ ᱱᱚᱝᱠᱟ᱾ ᱟᱨ ᱦᱚᱸᱜᱼᱚ ᱱᱟᱴᱟᱜ, ᱱᱚᱣᱟ ᱫᱚᱵᱚᱱ ᱵᱟᱫ ᱜᱤᱰᱤᱭᱟ᱾ ᱱᱚᱜᱼᱚᱭ ᱧᱮᱞ, ᱱᱚᱝᱠᱟ ᱵᱚᱱ ᱥᱟᱞᱟ ᱯᱩᱨᱟᱹᱣ ᱞᱮᱜᱮ, ᱛᱟᱨᱯᱚᱨᱮᱧ ᱫᱮᱠᱷᱟᱣ ᱟᱵᱚᱱᱟ᱾ ᱱᱚᱜᱼᱚᱭ ᱥᱟᱞᱟ ᱯᱩᱨᱟᱹᱣ ᱠᱮᱜᱼᱟᱹᱧ᱾ ᱩᱱᱟᱹᱜ ᱜᱟᱱ ᱟᱲᱟᱜ ᱤᱧ ᱧᱮᱞ ᱞᱮᱫᱟ, ᱥᱟᱞᱟ ᱠᱮᱫ ᱠᱷᱟᱱᱤᱧ ᱠᱟᱹᱡ ᱪᱩᱞᱩᱝ᱾ ᱟᱨᱦᱚᱸ ᱩᱛᱩ ᱞᱮᱠᱷᱟᱱ ᱦᱚᱸ ᱩᱱᱟᱹᱜ ᱜᱟᱱ ᱦᱩᱭᱩᱜᱼᱟ, ᱱᱩᱱᱟᱹᱜ ᱜᱟᱱ, ᱠᱟᱹᱡ ᱪᱩᱞᱩᱝ ᱱᱩᱱᱟᱹᱜ᱾ ᱵᱟᱹᱛᱩᱣᱟᱹ ᱟᱲᱟᱜ ᱜᱮ ᱵᱟᱹᱛᱩᱣᱟᱹ ᱟᱲᱟᱜ, ᱯᱟᱞᱚᱝ ᱟᱲᱟᱜ ᱞᱮᱠᱟ ᱜᱚᱞᱟ ᱪᱟᱵᱟᱜᱼᱟ᱾ ᱱᱤᱭᱟᱹ ᱛᱟᱭᱱᱚᱢ ᱵᱚᱱ ᱜᱮᱫ ᱞᱮᱛᱮ ᱵᱚᱱ ᱟᱹᱨᱩᱵᱟ᱾ ᱱᱤᱛᱚᱜ ᱫᱚ ᱟᱲᱟᱜ ᱵᱚᱱ ᱠᱟᱹᱡ ᱵᱚᱱ ᱜᱮᱫ ᱧᱚᱜᱟᱜᱼᱟ᱾ ᱜᱮᱫ ᱧᱚᱜᱟᱜ ᱠᱷᱟᱱ ᱫᱚ ᱵᱷᱟᱜᱮᱭᱟ᱾ ᱵᱟᱹᱛᱩᱣᱟᱹ ᱟᱲᱟᱜ ᱩᱛᱩ ᱞᱟᱹᱜᱤᱫ ᱯᱩᱭᱞᱩ ᱠᱚᱲᱦᱟᱧ ᱪᱚᱸᱫᱟ ᱟᱠᱟᱫᱟ᱾ ᱠᱚᱲᱦᱟ ᱪᱚᱸᱫᱟ ᱛᱟᱭᱱᱚᱢ ᱱᱚᱣᱟ ᱨᱮ ᱥᱩᱱᱩᱢ ᱵᱚᱱ ᱫᱩᱞᱟ᱾ ᱱᱤᱭᱟᱹ ᱛᱟᱭᱱᱚᱢ ᱯᱩᱭᱞᱩ ᱵᱮᱸᱜᱟᱲ ᱟᱨ ᱟᱹᱞᱩ ᱵᱷᱟᱡᱟᱭᱟᱵᱚᱱ ᱱᱚᱣᱟ ᱥᱩᱱᱩᱢ ᱨᱮ᱾ ᱦᱚᱸ, ᱚᱸᱰᱮ ᱧᱮᱞ ᱯᱮ, ᱵᱟᱨᱭᱟ ᱵᱮᱸᱜᱟᱲ ᱟᱨ ᱢᱤᱫᱴᱟᱝ ᱟᱹᱞᱩ ᱜᱮᱫ ᱠᱟᱛᱮᱧ ᱫᱚᱦᱚ ᱞᱮᱜᱼᱟ᱾ ᱱᱤᱛᱚᱜ ᱱᱚᱣᱟ ᱥᱩᱱᱩᱢ ᱨᱮᱵᱚᱱ ᱵᱷᱟᱡᱟᱭᱟ᱾ ᱯᱩᱭᱞᱩ ᱵᱮᱸᱜᱟᱲ ᱵᱚᱱ ᱵᱷᱟᱡᱟᱭᱟ᱾ ᱱᱚᱜᱼᱚᱭ ᱧᱮᱞ ᱯᱮ, ᱯᱨᱟᱭ ᱵᱮᱸᱜᱟᱲ ᱵᱷᱟᱡᱟ ᱦᱩᱭ ᱠᱟᱱᱟ᱾ ᱱᱤᱭᱟᱹ ᱱᱤᱛᱚᱜ ᱵᱚᱱ ᱢᱤᱫᱴᱟᱝ ᱛᱷᱟᱹᱨᱤ ᱨᱮᱵᱚᱱ ᱩᱪᱟᱹᱲᱟ᱾ ᱱᱤᱭᱟᱹ ᱛᱟᱭᱱᱚᱢ ᱟᱹᱞᱩ ᱵᱚᱱ ᱵᱷᱟᱡᱟᱭᱟ᱾ ᱱᱚᱜᱼᱚᱭ ᱧᱮᱞ ᱯᱮ, ᱟᱹᱞᱩ ᱦᱚᱸ ᱵᱷᱟᱡᱟ ᱦᱩᱭ ᱠᱟᱱᱟ᱾ ᱱᱤᱭᱟᱹ ᱱᱤᱛᱚᱜ ᱛᱷᱟᱹᱨᱤ ᱨᱮᱵᱚᱱ ᱩᱪᱟᱹᱲᱟ᱾ ᱱᱤᱭᱟᱹ ᱛᱟᱭᱱᱚᱢ ᱱᱚᱣᱟ ᱥᱩᱱᱩᱢ ᱨᱮᱜᱮ ᱠᱟᱹᱴᱤᱡ ᱠᱟᱞᱳ ᱡᱤᱨᱟᱹ ᱵᱚᱱ ᱮᱢᱟᱜᱼᱟ, ᱯᱮᱭᱟ ᱨᱚᱦᱚᱲ ᱢᱟᱹᱨᱤᱪ ᱟᱨ ᱨᱟᱹᱥᱩᱱ ᱵᱟᱨᱭᱟ ᱜᱟᱱ ᱠᱚᱴᱮᱡ ᱠᱟᱛᱮᱧ ᱫᱚᱦᱚ ᱞᱮᱫᱼᱟ, ᱱᱚᱣᱟ ᱵᱚᱱ ᱮᱢᱟ᱾ ᱱᱤᱭᱟᱹ ᱛᱟᱭᱱᱚᱢ ᱢᱤᱫᱴᱟᱝ ᱢᱟᱨᱟᱝ ᱥᱟᱭᱤᱡ ᱴᱚᱢᱮᱴᱳ ᱜᱮᱫ ᱠᱟᱛᱮᱧ ᱫᱚᱦᱚ ᱞᱮᱫᱼᱟ, ᱱᱚᱣᱟ ᱨᱤᱧ ᱮᱢᱟ᱾ ᱱᱚᱣᱟ ᱮᱢ ᱛᱟᱭᱱᱚᱢ ᱱᱚᱜᱼᱚᱭ ᱡᱮ ᱟᱲᱟᱜ ᱜᱮᱫ ᱠᱟᱛᱮ ᱟᱹᱨᱩᱵ ᱥᱟᱯᱷᱟ ᱠᱟᱛᱮᱧ ᱫᱚᱦᱚ ᱞᱮᱫᱼᱟ, ᱱᱚᱣᱟ ᱨᱤᱧ ᱮᱢᱟ᱾ ᱜᱷᱟᱱᱴᱟ ᱛᱟᱭᱱᱚᱢ ᱠᱟᱹᱴᱤᱡ ᱵᱚᱱ ᱵᱩᱞᱩᱝ ᱵᱚᱱ ᱮᱢ ᱧᱚᱜᱟᱜᱼᱟ᱾ ᱟᱨ ᱠᱟᱹᱴᱤᱡ ᱵᱚᱱ ᱥᱟᱥᱟᱝ ᱵᱚᱱ ᱮᱢ ᱧᱚᱜᱟᱜᱼᱟ᱾ ᱱᱤᱭᱟᱹ ᱛᱟᱭᱱᱚᱢ ᱫᱟᱯᱟᱞ ᱠᱟᱛᱮᱫ ᱵᱚᱱ ᱠᱟᱹᱡ ᱵᱚᱱ ᱛᱤᱠᱤ ᱧᱚᱜᱟ 2-3 ᱢᱤᱱᱤᱴ ᱦᱩᱭ ᱠᱟᱱᱟ᱾ ᱱᱤᱛᱚᱜ ᱰᱷᱟᱠᱚᱱ ᱚᱴᱟᱜ ᱠᱟᱛᱮ ᱵᱚᱱ ᱧᱮᱞᱟ᱾ ᱱᱚᱜᱼᱚᱭ ᱧᱮᱞ ᱯᱮ, ᱟᱲᱟᱜ ᱠᱷᱚᱱᱟᱜ ᱫᱟᱜ ᱦᱚᱸ ᱚᱰᱚᱠ ᱠᱟᱱᱟ᱾ ᱱᱤᱭᱟᱹ ᱨᱮ ᱱᱤᱛᱚᱜ ᱟᱹᱞᱩ ᱟᱨ ᱵᱮᱸᱜᱟᱲ ᱡᱮ ᱵᱷᱟᱡᱟ ᱠᱟᱛᱮᱧ ᱫᱚᱦᱚ ᱞᱮᱫ ᱫᱚ, ᱱᱚᱣᱟ ᱨᱮᱧ ᱢᱮᱥᱟᱭᱟ᱾ ᱥᱟᱫ ᱧᱮᱞ ᱠᱟᱛᱮ ᱠᱟᱹᱴᱤᱡ ᱵᱚᱱ ᱵᱩᱞᱩᱝ ᱵᱚᱱ ᱮᱢ ᱧᱚᱜᱟᱜᱼᱟ᱾ ᱧᱮᱞ ᱯᱮ, ᱚᱱᱟ ᱫᱟᱜ ᱛᱮᱜᱮ ᱩᱛᱩ ᱤᱥᱤᱱᱚᱜ ᱠᱟᱱᱟ, ᱟᱲᱟᱜ ᱨᱮᱱᱟᱜ ᱫᱟᱜ ᱛᱮᱜᱮ᱾ ᱱᱤᱛᱚᱜ ᱱᱤᱭᱟᱹ ᱨᱮ ᱯᱮᱭᱟ ᱵᱮᱨᱮᱞ ᱢᱟᱹᱨᱤᱪ ᱜᱮᱫ ᱠᱟᱛᱮᱧ ᱫᱚᱦᱚ ᱞᱮᱫᱟ, ᱱᱚᱜᱼᱚᱭ ᱱᱚᱣᱟ ᱨᱮᱵᱚᱱ ᱢᱮᱥᱟᱭᱟ᱾ ᱟᱨ ᱠᱟᱹᱴᱤᱡ ᱫᱷᱩᱱᱤᱭᱟᱹ ᱯᱟᱣᱰᱟᱨ ᱵᱚᱱ ᱮᱢ ᱧᱚᱜᱟᱜᱼᱟ᱾ ᱱᱚᱜᱼᱚᱭ ᱧᱮᱞ ᱯᱮ ᱜᱟᱛᱮ ᱠᱚ, ᱮᱠᱫᱚᱢ ᱤᱧᱟᱹᱜ ᱵᱟᱹᱛᱩᱣᱟᱹ ᱟᱲᱟᱜ ᱨᱮᱱᱟᱜ ᱩᱛᱩ ᱤᱥᱤᱱ ᱦᱩᱭ ᱟᱠᱟᱱᱟ᱾ ᱱᱤᱛᱚᱜ ᱵᱚᱱ ᱟᱬᱜᱚᱭᱟ᱾ ᱛᱚᱵᱮ ᱢᱟ ᱮᱱᱠᱷᱟᱱ ᱜᱟᱛᱮ ᱠᱚ, ᱛᱮᱦᱮᱧᱟᱜ ᱱᱚᱣᱟ ᱵᱟᱹᱛᱩᱣᱟᱹ ᱟᱲᱟᱜ ᱨᱮᱱᱟᱜ ᱨᱮᱥᱤᱯᱤ ᱯᱮ ᱧᱮᱞ ᱠᱮᱫᱟ᱾ ᱱᱚᱝᱠᱟ ᱜᱮ ᱟᱯᱮ ᱦᱚᱸ ᱚᱲᱟᱜ ᱨᱮ ᱵᱮᱱᱟᱣ ᱠᱟᱛᱮ ᱡᱚᱢ ᱛᱟᱵᱚᱱ ᱯᱮ᱾ ᱛᱚ ᱛᱮᱦᱮᱧᱟᱜ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ, ᱵᱮᱥᱤ ᱵᱮᱥᱤ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱜᱟᱛᱮ ᱠᱚ ᱥᱮᱭᱟᱨ ᱟᱠᱚ ᱛᱟᱵᱚᱱ ᱯᱮ᱾ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱥᱮᱨᱢᱟ ᱤᱯᱤᱞ ᱥᱟᱱᱛᱟᱞᱤ ᱠᱤᱪᱮᱱ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱛᱮᱦᱮᱧᱠᱟᱨ ᱢᱚᱛᱚᱱ ᱵᱤᱫᱟᱹᱭᱤᱧ ᱦᱟᱛᱟᱣ ᱮᱫᱟ᱾ ᱟᱭᱢᱟ ᱥᱟᱨᱦᱟᱣ, ᱡᱚᱦᱟᱨ, ᱵᱟᱭ ᱵᱟᱭ᱾